ᱦᱮᱞᱳ ᱜᱟᱛᱮ ᱠᱚ, ᱡᱚᱦᱟᱨ ᱜᱮ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱛᱚ ᱛᱤᱦᱤᱧ ᱫᱚ ᱢᱤᱫ ᱠᱚᱞᱤᱝ ᱦᱮᱡ ᱟᱹᱫᱤᱧ ᱛᱟᱦᱮᱱᱟ, ᱚᱱᱟ ᱠᱟᱛᱷᱟ ᱜᱤᱧ ᱞᱟᱹᱭ ᱟᱵᱚᱱᱟ ᱡᱮ ᱚᱱᱟ ᱠᱚᱞᱤᱝ ᱫᱚ ᱨᱚᱝ ᱱᱚᱢᱵᱚᱨ ᱛᱟᱦᱮᱸ ᱞᱮᱱᱟ᱾ ᱟᱨ ᱪᱮᱫ ᱤᱧ ᱢᱮᱱᱟ, ᱦᱟᱯᱮ ᱱᱟᱥᱮᱱᱟᱜ ᱤᱧ, ᱦᱮᱸ, ᱟᱵ ᱴᱷᱤᱠ ᱜᱮᱭᱟ, ᱟᱵ ᱠᱮᱢᱮᱨᱟ ᱨᱮ ᱴᱷᱤᱠ ᱧᱮᱞᱚᱜ ᱠᱟᱱᱟ᱾ ᱠᱮᱢᱮᱨᱟ ᱛᱷᱚᱲᱟ ᱤᱭᱟᱹ, ᱪᱮᱫ ᱠᱚ ᱢᱮᱱᱟ, ᱠᱮᱢᱮᱨᱟ ᱨᱮ ᱪᱮᱫ ᱤᱧ ᱢᱮᱱᱟ, ᱢᱟᱱᱮ ᱠᱮᱢᱮᱨᱟ, ᱪᱮᱫ ᱤᱧ ᱢᱮᱱᱟ, ᱢᱟᱱᱮ ᱠᱮᱢᱮᱨᱟ ᱥᱮ, ᱢᱟᱱᱮ ᱤᱱᱟᱹᱜ ᱯᱷᱮᱥᱤᱞᱤᱴᱤ, ᱪᱮᱫ ᱠᱚ ᱢᱮᱱᱟ, ᱠᱳᱣᱟᱞᱤᱴᱤ, ᱢᱟᱱᱮ ᱛᱷᱚᱲᱟ ᱰᱤᱥᱴᱟᱵᱽ ᱧᱮᱞᱚᱜ ᱠᱟᱱᱟ᱾ ᱛᱚ ᱴᱷᱤᱠ ᱜᱮᱭᱟ, ᱛᱚ ᱱᱤᱛᱚᱜ ᱫᱚ ᱴᱷᱤᱠ ᱜᱮ ᱧᱮᱞᱚᱜ ᱠᱟᱱᱟ, ᱮᱠᱫᱚᱢ ᱥᱮᱢ ᱛᱟᱞᱟ ᱨᱮᱜᱮ ᱧᱮᱞᱚᱜ ᱠᱟᱱᱟ ᱛᱚ᱾ ᱦᱮᱸ ᱴᱷᱤᱠ, ᱚᱱᱟ ᱜᱮ ᱵᱚᱞᱮᱧ ᱢᱮᱱᱮᱫ ᱠᱟᱱᱟ ᱡᱮ ᱛᱟᱞᱟᱨᱮ ᱧᱮᱞᱚᱜ ᱠᱟᱱ ᱜᱮᱭᱟ᱾ ᱴᱷᱤᱠ, ᱤᱧ ᱦᱚᱸᱧ ᱫᱩᱲᱩᱵ ᱠᱟᱱ ᱜᱮᱭᱟ ᱛᱚ, ᱟᱨ ᱱᱚᱜᱼᱚᱭ ᱤᱧ ᱦᱚᱸᱧ ᱫᱩᱲᱩᱵ ᱠᱟᱱ ᱜᱮᱭᱟ ᱮᱠᱫᱚᱢ ᱠᱮᱢᱮᱨᱟ ᱮᱠᱫᱚᱢ ᱥᱟᱢᱟᱝ ᱨᱮᱜᱮ᱾ ᱛᱚ ᱪᱮᱫ ᱤᱧ ᱢᱮᱱᱟ, ᱥᱤᱛᱩᱝ ᱫᱤᱱ ᱠᱟᱱᱟ ᱛᱚ, ᱛᱚ ᱥᱤᱛᱩᱝ ᱫᱤᱱ ᱠᱟᱱ ᱠᱷᱟᱡ ᱫᱚ, ᱪᱮᱫ ᱤᱧ ᱢᱮᱱᱟ, ᱥᱤᱛᱩᱝ ᱫᱤᱱ ᱠᱟᱱᱟ ᱛᱚ, ᱛᱚ ᱪᱮᱫ ᱤᱧ ᱢᱮᱱᱟ, ᱚᱱᱟ, ᱪᱮᱫ ᱠᱚ ᱢᱮᱛᱟᱜᱼᱟ, ᱜᱩᱝᱨᱩᱜ, ᱴᱷᱤᱠ ᱜᱮᱭᱟ᱾ ᱛᱚ ᱜᱩᱝᱨᱩᱜ ᱢᱟᱱᱮ ᱧᱟᱢ ᱠᱟᱫᱤᱧᱟ ᱥᱤᱛᱩᱝ ᱛᱮ᱾ ᱛᱚ ᱴᱷᱤᱠ ᱜᱮᱭᱟ, ᱛᱚ ᱪᱮᱫ ᱤᱧ ᱞᱟᱹᱭᱫᱟ ᱚᱱᱟ ᱠᱟᱛᱷᱟ ᱟᱸᱡᱚᱢ ᱯᱮ, ᱢᱟᱱᱮ ᱠᱚᱞᱤᱝ ᱵᱟᱨᱮᱛᱮ, ᱨᱚᱝ ᱱᱚᱢᱵᱚᱨ ᱠᱚᱞᱤᱝ ᱦᱮᱡ ᱞᱮᱫᱤᱧᱟ᱾ ᱦᱮᱸ, ᱤᱧ ᱦᱮᱡ ᱫᱤᱧ ᱛᱟᱦᱮᱱᱟ, ᱴᱷᱤᱠ ᱜᱮᱭᱟ, ᱤᱧ ᱦᱮᱡ ᱫᱤᱧ ᱛᱟᱦᱮᱱᱟ, ᱛᱤᱦᱤᱧ ᱥᱮᱛᱟᱜ, ᱴᱷᱤᱠ ᱜᱮᱭᱟ᱾ ᱟᱨ ᱚᱱᱟ ᱫᱚ ᱢᱤᱫ, ᱪᱮᱫ ᱤᱧ ᱢᱮᱱᱟ, ᱢᱤᱫ ᱠᱩᱲᱤ ᱦᱚᱲᱟᱜ ᱛᱟᱦᱮᱸ ᱞᱮᱱᱟ, ᱴᱷᱤᱠ ᱜᱮᱭᱟ᱾ ᱴᱷᱤᱠ ᱜᱮᱭᱟ, ᱤᱧ ᱞᱟᱹᱭᱫᱟ, ᱦᱟᱯᱮ ᱫᱟᱜ ᱤᱧ ᱧᱩᱭᱟ ᱥᱮ, ᱦᱟᱯᱮ ᱫᱟᱜ ᱤᱧ ᱧᱩ ᱞᱮᱜᱮ᱾ ᱪᱚᱞᱚ, ᱠᱳᱭ ᱵᱟᱛ ᱱᱮᱦᱤ, ᱵᱤᱱᱟᱹ ᱫᱟᱜ ᱧᱩ ᱛᱮᱜᱮ᱾ ᱤᱱᱟᱹᱜ ᱫᱚ ᱤᱧᱟᱹᱜ, ᱪᱮᱫ ᱠᱚ ᱢᱮᱱᱟ, ᱟᱯᱩᱱ, ᱪᱮᱫ ᱠᱚ ᱢᱮᱱᱟ ᱚᱱᱟ, ᱢᱚᱪᱟ ᱵᱷᱤᱛᱨᱤ ᱨᱮ ᱭᱟ ᱯᱷᱤᱨ ᱢᱚᱪᱟ ᱨᱮ, ᱟᱞᱟᱝ ᱨᱮ ᱪᱮᱫ ᱛᱟᱦᱮᱱᱟ? ᱩᱞᱤ ᱫᱟᱜ᱾ ᱪᱚᱞᱚ, ᱩᱞᱤ ᱫᱟᱜ ᱛᱮᱜᱮ ᱠᱟᱢ ᱪᱟᱞᱟᱜ᱾ ᱠᱳᱭ ᱵᱟᱛ ᱱᱮᱦᱤ, ᱣᱟᱴᱟᱨ ᱱᱮᱦᱤ ᱦᱮ ᱛᱚ ᱴᱷᱤᱠ ᱜᱮᱭᱟ, ᱠᱳᱭ ᱵᱟᱛ ᱱᱮᱦᱤ᱾ ᱛᱚ ᱴᱷᱤᱠ ᱜᱮᱭᱟ, ᱟᱞᱚ ᱯᱮ ᱟᱥᱠᱮᱛᱚᱜᱼᱟ᱾ ᱡᱟᱦᱟᱸᱭ ᱯᱮ ᱟᱥᱠᱮᱛᱚᱜ ᱠᱟᱱ ᱠᱷᱟᱡ ᱫᱚ ᱦᱟᱸᱜ ᱟᱹᱰᱤ ᱵᱟᱹᱲᱤᱡ ᱯᱮ ᱵᱩᱡᱷᱟᱹᱣᱟ᱾ ᱚᱱᱟ ᱤᱭᱟᱹᱛᱮ ᱟᱥᱠᱮᱛ ᱟᱞᱚ ᱯᱮ ᱟᱥᱠᱮᱛᱚᱜᱼᱟ ᱟᱨ ᱧᱮᱞ ᱢᱩᱪᱟᱹᱫ ᱯᱮ ᱱᱚᱣᱟ ᱵᱷᱤᱰᱤᱭᱳ, ᱪᱮᱫ ᱠᱟᱛᱷᱟᱧ ᱞᱟᱹᱭᱫᱟ ᱟᱨ ᱪᱮᱫ ᱫᱚ ᱵᱟᱝ, ᱡᱟᱦᱟᱸ ᱫᱚ ᱨᱚᱝ ᱱᱚᱢᱵᱚᱨ ᱵᱟᱨᱮᱛᱮ, ᱴᱷᱤᱠ ᱜᱮᱭᱟ᱾ ᱛᱚ ᱛᱤᱦᱤᱧ ᱥᱮᱛᱟᱜ ᱠᱟᱛᱷᱟ ᱠᱟᱱᱟ, ᱛᱤᱦᱤᱧ ᱥᱮᱛᱟᱜ ᱡᱟᱥᱴ ᱛᱤᱦᱤᱧ ᱢᱚᱨᱱᱤᱝ ᱟᱜ ᱠᱟᱱᱟ, ᱟᱨ ᱞᱟᱜᱽ ᱵᱷᱟᱜᱽ ᱮᱵᱟᱣᱩᱴ 8 ᱳ ᱠᱞᱚᱠ, ᱦᱮᱸ, ᱤᱱᱟᱹᱜ ᱜᱟᱱ ᱜᱮ ᱦᱩᱭᱩᱜᱼᱟ ᱡᱟᱹᱱᱤᱡ, 8 ᱳ ᱠᱞᱚᱠ ᱜᱮ᱾ ᱫᱮᱱ ᱴᱟᱭᱤᱢ ᱤᱧ ᱢᱤᱫᱴᱮᱡ ᱠᱚᱞᱤᱝ ᱦᱮᱡ ᱛᱤᱧᱟᱹ, ᱨᱚᱝ ᱱᱚᱢᱵᱚᱨ᱾ ᱛᱚ ᱚᱱᱟᱜᱮ ᱛᱮᱦᱮᱧ ᱫᱚ ᱠᱟᱛᱷᱟᱧ ᱞᱟᱹᱭ ᱟᱵᱚᱱᱟ᱾ ᱛᱚ ᱢᱟᱱᱮ ᱠᱚᱞᱤᱝ ᱦᱮᱡ ᱛᱤᱧᱟᱹ, ᱛᱚ ᱟᱹᱰᱤ ᱟᱹᱰᱤ ᱮᱠᱥᱟᱭᱴᱮᱰ, ᱟᱹᱰᱤ ᱱᱟᱯᱟᱭ ᱮᱠᱫᱚᱢ ᱠᱟᱛᱷᱟ ᱠᱚ ᱨᱚᱲ ᱠᱮᱫᱟ᱾ ᱪᱮᱫ ᱠᱚ ᱢᱮᱱ ᱠᱮᱫᱟ? "Hello, I love you." Oh my God, ᱥᱟᱞᱟ, ᱤᱧ ᱢᱮᱱᱫᱟ ᱠᱚᱭ ᱭᱟ, ᱤᱱᱟᱹ ᱩᱥᱟᱹᱨᱟ ᱫᱚ ᱥᱟᱞᱟ ᱯᱷᱳᱱ ᱠᱮ ᱵᱟᱫ "Hello, I love you", ᱢᱟᱱᱮ ᱠᱚᱱ ᱵᱚᱞ ᱨᱮ ᱵᱷᱟᱭ, ᱚᱠᱚᱭ ᱠᱟᱱᱟᱢ ᱞᱟᱹᱭᱟᱢ ᱛᱚᱵᱮ ᱛᱚ᱾ ᱢᱮᱱᱫᱟᱭ, "ᱵᱟᱢ ᱵᱟᱰᱟᱭ ᱫᱟ? ᱟᱢᱤᱧ ᱧᱮᱞ ᱠᱟᱜ ᱢᱮᱭᱟ᱾" ᱟᱨᱤᱧ ᱢᱮᱱᱫᱟ, "ᱟᱨᱮ ᱵᱮᱴᱟ, ᱚᱠᱚᱭ ᱠᱟᱱᱟᱭ ᱭᱟ, ᱚᱠᱚᱭ ᱵᱟᱝ?" ᱢᱟᱛᱷᱟ ᱠᱷᱟᱨᱟᱯ ᱪᱟᱵᱟᱭᱮᱱ ᱛᱤᱧᱟᱹ᱾ ᱤᱧ ᱦᱩᱫᱤᱥ ᱦᱩᱫᱤᱥ ᱛᱮᱧ ᱟᱹᱲᱤᱥ ᱮᱱᱟᱹᱧ᱾ ᱤᱧ ᱢᱮᱱᱫᱟ, ᱱᱚᱢᱵᱚᱨ ᱚᱠᱟᱨᱮ, ᱚᱠᱚᱭ ᱧᱟᱢ ᱠᱮᱫᱟ? ᱛᱚ ᱴᱷᱤᱠ ᱜᱮᱭᱟ, ᱚᱱᱟ ᱢᱟ ᱦᱮᱸ ᱜᱮ᱾ ᱟᱫᱚ ᱤᱧ ᱢᱮᱛᱟᱭ ᱠᱟᱱᱟ, "ᱚᱠᱚᱭ ᱠᱟᱱᱟᱢ ᱟᱢ ᱫᱚ? ᱪᱮᱫ ᱠᱷᱟᱹᱛᱤᱨ ᱱᱚᱝᱠᱟ ᱫᱚᱢ ᱢᱮᱱᱫᱟ?" ᱢᱮᱱᱫᱟᱭ, "ᱦᱮᱸ, ᱟᱢᱤᱧ ᱠᱩᱥᱤᱭᱟᱢ ᱠᱟᱱᱟ᱾" ᱟᱫᱚᱧ ᱢᱮᱱᱫᱟ, "ᱟᱨᱮ, ᱤᱧᱮᱢ ᱧᱮᱞ ᱠᱟᱫᱤᱧᱟ?" ᱢᱮᱱᱫᱟ, "ᱵᱟᱝ, ᱵᱟᱹᱧ ᱧᱮᱞ ᱠᱟᱫ ᱢᱮᱭᱟ᱾" ᱛᱚ ᱛᱟᱭᱚᱢ ᱛᱮ ᱯᱷᱤᱨᱮ ᱢᱮᱱ ᱠᱮᱫᱟ, "ᱟᱢᱤᱧ ᱧᱮᱞ ᱠᱟᱫ ᱢᱮᱭᱟ᱾" ᱵᱟᱹᱧ ᱫᱤᱥᱟᱹᱭᱮᱫᱟ ᱭᱟᱨ, ᱪᱮᱫ ᱠᱚᱪᱚ ᱜᱟᱞᱢᱟᱨᱟᱣ ᱦᱩᱭ ᱞᱮᱱᱟ, ᱤᱱᱟᱹᱜ ᱫᱚ ᱵᱟᱹᱧ ᱞᱟᱹᱭᱟ᱾ ᱢᱮᱱᱠᱷᱟᱱ ᱩᱱ ᱚᱠᱛᱚ ᱡᱚᱠᱷᱚᱱ ᱤᱧᱤᱧ, ᱪᱮᱫ ᱤᱧ ᱪᱤᱠᱟᱹᱭᱮᱫ ᱛᱟᱦᱮᱱᱟ? ᱟᱨᱮ ᱭᱟᱨ, ᱦᱟᱢ ᱛᱚ ᱥᱟᱵᱷᱤ ᱠᱩᱪ ᱦᱤ ᱵᱷᱩᱞ ᱡᱟᱛᱮ ᱦᱮᱸ᱾ ᱥᱟᱱᱟᱢᱟᱜ ᱜᱮ ᱦᱤᱲᱤᱧ ᱠᱷᱟᱡ ᱛᱚ ᱛᱚᱧ ᱞᱟᱹᱭᱟ ᱪᱮᱫ? ᱟᱞᱚᱯᱮ ᱟᱸᱡᱚᱢᱟ ᱛᱚ, ᱵᱟᱹᱜᱤᱭᱟᱯᱮ, ᱠᱳᱭ ᱵᱟᱛ ᱵᱟᱝ ᱠᱟᱱᱟ᱾ ᱤᱧ ᱦᱤᱲᱤᱧ ᱫᱟ, ᱪᱮᱫ ᱠᱚ ᱦᱩᱭ ᱞᱮᱱᱟ, ᱪᱮᱫ ᱵᱟᱝ ᱦᱩᱭ, ᱢᱚᱛᱞᱚᱵ ᱪᱮᱫ ᱵᱟᱛ ᱦᱩᱭ ᱞᱮᱱᱟ, ᱵᱟᱛ, ᱴᱷᱤᱠ ᱜᱮᱭᱟ᱾ ᱛᱚ ᱩᱱᱤ ᱢᱮᱱ ᱠᱮᱫᱟ ᱡᱮ ᱟᱢᱤᱧ ᱠᱩᱥᱤᱭᱟᱢ ᱠᱟᱱᱟ᱾ ᱤᱧ ᱢᱮᱱᱫᱟ, "ᱟᱢ ᱫᱚ ᱚᱠᱚᱭ ᱠᱟᱱᱟᱢ?" ᱟᱫᱚᱭ ᱢᱮᱱᱫᱟ, "ᱤᱧ ᱫᱚ", ᱪᱮᱫ ᱮ ᱢᱮᱱ ᱠᱮᱫᱟ? ᱱᱟᱛᱟᱥᱟ᱾ ᱵᱟᱭ ᱞᱟᱹᱭ ᱞᱮᱫᱟ, ᱵᱟᱭ ᱞᱟᱹᱭ ᱞᱮᱫᱟ᱾ ᱵᱟᱹᱜᱤᱭᱟᱯᱮ, ᱪᱚᱯᱷᱚ, ᱪᱷᱳᱲᱳ ᱥᱟᱞᱟ᱾ ᱛᱚ ᱤᱱᱟᱹ ᱚᱠᱛᱚ ᱤᱧ ᱪᱮᱫ ᱤᱧ ᱪᱮᱠᱟᱭᱮᱫ ᱛᱟᱦᱮᱱᱟ, ᱚᱱᱟᱧ ᱞᱟᱹᱭ ᱟᱯᱮ ᱠᱟᱱᱟ᱾ ᱤᱱᱟᱹ ᱚᱠᱛᱚ ᱤᱧ ᱢᱤᱫᱴᱮᱱ ᱯᱩᱛᱷᱤᱧ ᱯᱟᱲᱦᱟᱣᱮᱫ ᱛᱟᱦᱮᱱᱟ, ᱴᱷᱤᱠ ᱜᱮᱭᱟ᱾ ᱡᱚᱠᱷᱚᱱ ᱥᱮᱛᱟᱜ ᱴᱟᱭᱤᱢ ᱟᱡ ᱡᱚᱠᱷᱚᱱᱮ ᱠᱚᱞᱤᱧ ᱠᱮᱫᱟ, ᱛᱚ ᱤᱱᱟᱹ ᱚᱠᱛᱚ ᱤᱧ ᱢᱤᱫᱴᱮᱱ ᱯᱩᱛᱷᱤᱧ ᱯᱟᱲᱦᱟᱣᱮᱫ ᱛᱟᱦᱮᱱᱟ᱾ ᱚᱱᱟ ᱯᱩᱛᱷᱤ ᱨᱮᱱᱟᱜ ᱧᱩᱛᱩᱢ ᱫᱚ ᱦᱩᱭᱩᱜ ᱠᱟᱱᱟ, ᱱᱚᱜᱼᱚᱭ ᱧᱮᱞ ᱯᱮ, ᱪᱮᱫ ᱯᱩᱛᱷᱤ ᱠᱟᱱᱟ? ᱵᱟᱝ ᱧᱮᱞᱚᱜ ᱠᱟᱱᱟ? ᱧᱮᱞ ᱜᱮ, ᱯᱩᱛᱷᱤ ᱠᱟᱱᱟ ᱥᱟᱱᱛᱟᱲᱤ ᱯᱟᱹᱨᱥᱤ ᱩᱱᱩᱨᱩᱢ᱾ ᱛᱚ ᱯᱩᱛᱷᱤ ᱨᱮᱱᱟᱜ ᱧᱩᱛᱩᱢ ᱦᱩᱭᱩᱜ ᱠᱟᱱᱟ ᱥᱟᱱᱛᱟᱲᱤ ᱯᱟᱹᱨᱥᱤ ᱩᱱᱩᱨᱩᱢ᱾ ᱛᱚ ᱱᱚᱣᱟ ᱯᱩᱛᱷᱤ ᱟᱹᱰᱤ ᱱᱟᱯᱟᱭ ᱜᱮᱭᱟ ᱵᱷᱟᱹᱭ, ᱟᱹᱰᱤ ᱟᱹᱰᱤ ᱱᱟᱯᱟᱭ ᱯᱩᱛᱷᱤ ᱠᱟᱱᱟ᱾ ᱱᱚᱣᱟ ᱦᱟᱛᱟᱣ ᱯᱮ ᱟᱨ ᱯᱟᱲᱦᱟᱣ ᱛᱟᱵᱚᱱ ᱯᱮ᱾ ᱥᱟᱱᱛᱟᱲᱤ ᱯᱩᱛᱷᱤ ᱠᱟᱱᱟ᱾ ᱟᱨ ᱡᱟᱦᱟᱸᱭ ᱠᱚ ᱱᱤᱛᱚᱜ CGL, SSC CGL ᱢᱟ ᱟᱪᱪᱷᱟ ᱯᱟᱨᱚᱢᱮᱱ, JSSC CGL ᱨᱮᱱᱟᱜ ᱡᱟᱦᱟᱸᱭ ᱠᱚᱯᱮ ᱛᱮᱭᱟᱨᱤᱭᱮᱫ ᱠᱟᱱᱟ, ᱛᱚ ᱵᱟᱹᱵᱩ ᱱᱚᱜᱼᱚ ᱱᱚᱣᱟ ᱠᱚ ᱯᱩᱛᱷᱤ ᱦᱟᱛᱟᱣ ᱛᱟᱵᱚᱱ ᱯᱮ ᱟᱨ ᱯᱟᱲᱦᱟᱜ ᱛᱟᱵᱚᱱ ᱯᱮ, ᱵᱚᱦᱩᱛ ᱠᱟᱡᱽ ᱨᱮ ᱮᱢᱫᱟ᱾ ᱛᱚ ᱴᱷᱤᱠ ᱜᱮᱭᱟ, ᱚᱱᱟ ᱨᱚᱝ ᱱᱚᱢᱵᱚᱨ ᱨᱮᱱᱟᱜ ᱤᱧ ᱠᱟᱛᱷᱟᱭᱮᱫᱟ᱾ ᱱᱚᱣᱟ ᱯᱩᱛᱷᱤ ᱟᱹᱰᱤ ᱞᱟᱹᱠᱛᱤ ᱜᱮᱭᱟ, ᱚᱱᱟᱛᱮ ᱱᱚᱣᱟ ᱯᱩᱛᱷᱤ ᱦᱟᱛᱟᱣ ᱛᱟᱵᱚᱱ ᱯᱮ, ᱡᱟᱜᱮ ᱟᱹᱰᱤ ᱱᱟᱯᱟᱭ ᱜᱮᱭᱟᱱ ᱯᱮ ᱧᱟᱢ ᱛᱟᱵᱚᱱᱟ᱾ ᱟᱨ ᱱᱚᱣᱟ ᱯᱩᱛᱷᱤ ᱤᱧ ᱯᱟᱲᱦᱟᱣᱮᱫ ᱛᱮ ᱤᱧᱤᱧ ᱞᱟᱹᱭᱮᱫᱟ, ᱟᱨ ᱵᱟᱝᱠᱷᱟᱱ ᱫᱚ ᱯᱟᱥᱮᱡ ᱵᱟᱹᱧ ᱞᱟᱹᱭ ᱠᱮᱭᱟ᱾ ᱟᱨ ᱜᱟᱨᱢᱤ ᱦᱚᱸ ᱟᱹᱰᱤ ᱜᱟᱨᱢᱤ ᱠᱟᱱᱟ, ᱵᱚᱦᱩᱛ ᱜᱟᱨᱢᱤ ᱜᱮᱭᱟ᱾ ᱛᱚ ᱨᱚᱝ ᱱᱚᱢᱵᱚᱨ ᱠᱚᱞᱤᱝ ᱨᱮᱱᱟᱜ ᱤᱧ ᱠᱟᱛᱷᱟᱭ ᱛᱟᱵᱚᱱ ᱠᱷᱟᱡ, ᱮᱠᱫᱚᱢ ᱥᱤᱨᱤᱭᱟᱥᱞᱤ ᱠᱮ ᱥᱟᱛᱷ ᱤᱧ ᱞᱟᱹᱭ ᱟᱵᱚᱱ ᱠᱟᱱᱟ, ᱠᱳᱭ ᱯᱷᱮᱪᱟᱝᱜᱤᱨᱤ ᱱᱟᱦᱤ ᱪᱟᱞᱮᱜᱟ᱾ ᱥᱟᱨᱟ ᱜᱷᱟᱹᱲᱤᱡ ᱥᱟᱞᱟ ᱱᱟᱴᱚᱝᱠᱤ ᱟᱨ ᱱᱟᱴᱚᱝᱠᱤ᱾ ᱠᱭᱟ ᱭᱮ ᱛᱟᱢᱟᱥᱟ ᱵᱟᱱᱟ ᱠᱮ ᱨᱟᱠᱷᱟ ᱦᱟᱭ ᱠᱭᱟ? ᱱᱚᱣᱟ ᱫᱚ ᱛᱟᱢᱟᱥᱟ ᱫᱚ ᱵᱟᱝ ᱠᱟᱱᱟ᱾ ᱟᱨ ᱡᱟᱦᱟᱸᱭ ᱵᱷᱤᱰᱤᱭᱳ ᱯᱮ ᱧᱮᱞᱮᱫ ᱠᱟᱱ ᱠᱷᱟᱱ ᱧᱮᱞ ᱯᱮ, ᱟᱨ ᱵᱟᱯᱮ ᱧᱮᱞ ᱠᱷᱟᱱ ᱫᱚ ᱵᱟᱹᱜᱤᱭᱟᱜ ᱯᱮ᱾ ᱟᱨ ᱡᱩᱫᱤ ᱡᱟᱦᱟᱸᱭ ᱥᱟᱱᱛᱟᱲ ᱵᱚᱭᱦᱟ ᱟᱯᱮ ᱡᱩᱫᱤ JSSC CGL ᱯᱮ ᱛᱮᱭᱟᱨᱤᱭᱮᱫ ᱠᱟᱱ ᱠᱷᱟᱱ, ᱭᱮ ᱯᱩᱛᱷᱤ ᱞᱮᱱᱟ ᱱᱟ ᱵᱷᱩᱞᱮ, ᱟᱹᱰᱤ ᱱᱟᱯᱟᱭ ᱯᱩᱛᱷᱤ ᱠᱟᱱᱟ, ᱪᱮᱫᱟᱜ ᱥᱮ ᱟᱹᱰᱤ ᱱᱟᱯᱟᱭ ᱯᱩᱛᱷᱤ ᱠᱟᱱᱟ᱾ ᱛᱚ ᱠᱚᱞᱤᱝ ᱨᱮᱱᱟᱜ ᱠᱟᱛᱷᱟ ᱠᱟᱱ ᱠᱷᱟᱡ ᱤᱧ ᱞᱟᱹᱭᱫᱟ, ᱛᱚ ᱚᱱᱟ ᱨᱚᱝ ᱱᱚᱢᱵᱚᱨ ᱨᱮ ᱠᱚᱞᱤᱝ ᱦᱮᱡ ᱞᱮᱱᱟ, ᱥᱚᱵᱥᱮ ᱯᱮᱦᱞᱮ I love you, "I love you, I love you." ᱛᱚ ᱤᱧ ᱠᱩᱞᱤ ᱠᱮᱫᱮᱭᱟ, "ᱟᱢ ᱚᱠᱚᱭ ᱠᱟᱱᱟᱢ ᱵᱟᱝ ᱠᱟᱱᱟᱢ?" ᱛᱚ ᱟᱡ ᱤᱱᱟᱹᱜ ᱠᱷᱟᱥ ᱛᱮ ᱵᱟᱭ ᱞᱟᱹᱭ ᱞᱮᱫᱟ᱾ ᱠᱳᱭ ᱵᱟᱛ ᱵᱟᱝ ᱱᱟ, ᱛᱟᱲᱟᱛᱟᱲᱤᱧ ᱞᱟᱹᱭᱫᱟ, "जल्दी से जल्दी बता रहा हूँ, उसके बाद जो होगा देखा जाएगा।" उसके बाद क्या हुआ? ᱩᱥᱠᱮ ᱵᱟᱫ ᱟᱭᱢᱟ ᱠᱤᱪᱷᱩ ᱜᱟᱞᱢᱟᱨᱟᱣ ᱦᱩᱭᱱᱟ, ᱚᱠᱟᱨᱮᱱ ᱠᱟᱱᱟᱢ ᱵᱟᱝ ᱠᱟᱱᱟᱢ, ᱛᱚ ᱢᱚᱡᱽ ᱛᱮ ᱵᱟᱭ ᱞᱟᱹᱭᱫᱟ, ᱮᱥᱮ ᱯᱷᱟᱞᱛᱩ ᱯᱷᱟᱞᱛᱩ ᱨᱮᱱᱟᱜ ᱜᱟᱞᱢᱟᱨᱟᱣ ᱫᱟᱭ, ᱦᱟᱱᱟ ᱱᱚᱣᱟ, ᱦᱟᱱᱟ ᱱᱚᱣᱟ, ᱦᱟᱱᱟ ᱱᱚᱣᱟ, ᱦᱟᱱᱟ ᱱᱚᱣᱟ, ᱦᱟᱱᱟ ᱱᱚᱣᱟ, ᱦᱟᱱᱟ ᱱᱚᱣᱟ, ᱡᱟᱦᱟᱱᱟᱜ ᱜᱮ ᱮᱠᱫᱚᱢ ᱟᱹᱣᱲᱤ ᱜᱮ ᱡᱟᱦᱟᱱᱟᱜ ᱜᱮ ᱜᱟᱞᱢᱟᱨᱟᱣ ᱪᱟᱞᱟᱜ ᱠᱟᱱᱟ, ᱪᱟᱞᱟᱜ ᱠᱟᱱᱟ, ᱪᱟᱞᱟᱜ ᱠᱟᱱᱟ, ᱪᱟᱞᱟᱜ ᱠᱟᱱᱟ, ᱪᱟᱞᱟᱜ ᱠᱟᱱᱟ᱾ ᱩᱥᱠᱮ ᱵᱟᱫ ᱡᱚᱠᱷᱚᱱ ᱞᱟᱥᱴ ᱠᱟᱨᱮ ᱤᱧᱤᱧ ᱢᱮᱱ ᱠᱮᱫᱟ ᱡᱮ ᱤᱧ ᱫᱚ ᱯᱷᱟᱞᱛᱩ ᱨᱮ ᱵᱟᱛ ᱞᱟᱹᱜᱤᱫ ᱫᱚ ᱤᱧ ᱫᱚ ᱴᱟᱭᱤᱢ ᱫᱚ ᱵᱟᱹᱧ ᱮᱢ ᱫᱟᱲᱮᱭᱟᱜᱼᱟ᱾ ᱤᱱᱟᱹᱜ ᱜᱷᱟᱹᱲᱤᱡ ᱮᱢ ᱵᱟᱛ ᱠᱮᱫᱟ, ᱟᱹᱰᱤ ᱜᱟᱱ ᱴᱟᱭᱤᱢ ᱮᱢ ᱱᱚᱥᱴᱚ ᱠᱮᱫ ᱛᱤᱧᱟᱹ᱾ ᱚᱱᱟ ᱪᱤᱠᱟ ᱨᱩᱣᱟᱹᱲ ᱫᱟᱲᱮᱭᱟᱜ ᱟᱢ? ᱚᱱᱟ ᱠᱷᱟᱹᱛᱤᱨ ᱛᱮ time is very important, time is the your wealth. ᱴᱷᱤᱠ ᱜᱮᱭᱟ? ᱭᱟ ᱥᱮ ᱵᱟᱝ? ᱤᱥᱞᱤᱭᱮ ᱠᱚ ᱢᱮᱱ ᱠᱟᱫᱟ, ᱣᱮᱞᱛᱷ is time. ᱥᱮ ᱪᱮᱫ ᱞᱮᱠᱟ ᱠᱚ ᱢᱮᱱ ᱠᱟᱫᱟ? ᱠᱳᱭ ᱵᱟᱛ ᱱᱮᱦᱤ, ᱵᱟᱹᱧ ᱫᱤᱥᱟᱹᱭᱮᱫᱟ᱾ ᱞᱟᱹᱭ ᱯᱮ ᱟᱯᱮ, ᱠᱚᱢᱮᱱᱴ ᱠᱟᱛᱮ ᱞᱟᱹᱭ ᱯᱮ, ᱥᱟᱹᱨᱤᱧ ᱞᱟᱹᱭ ᱠᱮᱫᱟ ᱥᱮ ᱮᱲᱮ? ᱣᱮᱞᱛᱷ is time, ᱮᱠᱫᱚᱢ ᱠᱟᱨᱮᱠᱴ, ᱠᱟᱨᱮᱠᱴ ᱵᱟᱛ ᱠᱟᱱᱟ, ᱮᱠᱫᱚᱢ ᱠᱟᱨᱮᱠᱴ ᱵᱟᱛ ᱠᱟᱱᱟ᱾ ᱣᱮᱞᱛᱷ is time, ᱚᱱᱟᱛᱮ ᱴᱟᱭᱤᱢ ᱟᱞᱚᱯᱮ ᱣᱮᱥᱴᱟ᱾ ᱟᱨ ᱴᱟᱭᱤᱢ ᱵᱟᱝ ᱣᱮᱥᱴ ᱠᱟᱛᱮ ᱞᱟᱦᱟ ᱥᱮᱫ ᱪᱟᱞᱟᱜ ᱛᱟᱵᱚᱱ ᱯᱮ, ᱞᱟᱦᱟ ᱥᱮᱫ ᱮᱠᱫᱚᱢ ᱨᱮᱞ ᱜᱟᱹᱰᱤ ᱞᱮᱠᱟ, ᱥᱩᱭ ᱜᱟᱹᱰᱤ ᱞᱮᱠᱟ, ᱡᱟᱦᱟᱡᱽ ᱜᱟᱹᱰᱤ ᱞᱮᱠᱟ ᱪᱮᱛᱟᱱ ᱥᱮᱫ ᱪᱟᱞᱟᱜ ᱯᱮ, ᱪᱮᱛᱟᱱ, ᱪᱮᱛᱟᱱ ᱢᱚᱛᱞᱚᱵ ᱮᱠᱫᱚᱢ ᱪᱮᱛᱟᱱ, ᱦᱟᱭ ᱞᱮᱵᱮᱞ, ᱦᱟᱭ᱾ ᱛᱚ ᱴᱷᱤᱠ ᱜᱮᱭᱟ, ᱛᱚ ᱚᱱᱮ ᱚᱱᱠᱟ ᱟᱹᱣᱲᱤ ᱥᱟᱹᱣᱲᱤ ᱵᱟᱛ ᱪᱤᱛ ᱦᱳ ᱜᱮᱭᱟ, ᱦᱳ ᱜᱮᱭᱟ, ᱦᱳ ᱜᱮᱭᱟ, ᱟᱵ ᱠᱭᱟ ᱠᱟᱨᱩᱸ? ᱩᱥᱠᱮ ᱵᱟᱫ ᱤᱧ ᱢᱮᱛᱟᱭ ᱠᱟᱱᱟ, ᱧᱮᱞ ᱢᱮ, ᱟᱢ ᱫᱚ ᱤᱧᱟᱹᱜ ᱴᱟᱭᱤᱢ ᱵᱮᱯᱷᱟᱞᱛᱩᱢ ᱵᱚᱨᱵᱟᱫ ᱠᱮᱫᱟ, ᱱᱚᱣᱟ ᱫᱚ ᱴᱷᱤᱠ ᱵᱟᱢ ᱠᱟᱹᱢᱤ ᱞᱮᱫᱟ᱾ ᱩᱥᱠᱮ ᱵᱟᱫ ᱟᱹᱰᱤ ᱜᱷᱟᱹᱲᱤᱡ ᱯᱚᱨᱮ ᱡᱚᱠᱷᱚᱱ last in time, I cut time, then time, ᱩᱱᱤ ᱞᱟᱹᱭ ᱫᱤᱧᱟᱹ ᱡᱮ ᱤᱧ ᱫᱚ ᱚᱠᱚᱭ ᱠᱟᱹᱱᱟᱹᱧ? ᱟᱨᱮ ᱭᱟᱨ, ᱤᱧ ᱨᱮ ᱵᱨᱟᱫᱟᱨ ᱮ ᱛᱟᱦᱮᱸ ᱞᱮᱱᱟ, ᱵᱨᱟᱫᱟᱨ, ᱞᱮᱞᱦᱟ ᱠᱟᱹᱧ ᱠᱟᱱ ᱵᱨᱟᱫᱟᱨ᱾ ᱩᱱᱤ ᱫᱚ ᱠᱩᱲᱤ ᱦᱚᱲ ᱞᱮᱠᱟ ᱜᱮ ᱨᱚᱲ ᱟᱲᱟᱝ ᱫᱟᱲᱮᱭᱟᱜᱼᱟ᱾ ᱵᱩᱡᱷᱟᱹᱣ? ᱩᱱᱤ ᱫᱚ ᱠᱩᱲᱤ ᱦᱚᱲ ᱞᱮᱠᱟ ᱜᱮ ᱟᱲᱟᱝ ᱫᱟᱲᱮᱭᱟᱜᱼᱟ, ᱩᱱᱤ ᱫᱚ ᱠᱩᱲᱤ ᱦᱚᱲ ᱞᱮᱠᱟ ᱜᱮ ᱨᱚᱲ ᱫᱟᱲᱮᱭᱟᱜᱼᱟᱭ, ᱢᱟᱱᱮ ᱟᱣᱟᱡᱽ ᱱᱤᱠᱟᱞᱛᱟ ᱦᱟᱭ᱾ ᱩᱱᱠᱩ ᱠᱩᱲᱤ ᱦᱚᱲ ᱞᱮᱠᱟ ᱫᱚ ᱵᱟᱭ ᱨᱚᱲᱟ, ᱢᱚᱛᱞᱚᱵ ᱟᱣᱟᱡᱽ ᱱᱤᱠᱟᱞᱛᱟ ᱦᱟᱭ, ᱟᱣᱟᱡᱽ, ᱠᱭᱟ ᱵᱚᱞᱮ, ᱟᱣᱟᱡᱽ, that voice is girl᱾ ᱥᱮ ᱜᱟᱞᱟᱛ ᱜᱮᱭᱟ? ᱦᱮᱸ, ᱜᱟᱨᱞᱥ ᱵᱷᱚᱭᱮᱥ, ᱴᱷᱤᱠ ᱜᱮᱭᱟ᱾ ᱛᱚ ᱜᱟᱨᱞᱥ ᱵᱷᱚᱭᱮᱥ ᱩᱱᱤ ᱩᱰᱩᱠ ᱫᱟᱲᱮᱭᱟᱜᱼᱟ, ᱢᱮᱱᱟᱭ, "ᱚᱠᱟᱨᱮ ᱢᱮᱱᱟᱢᱟ, ᱞᱚᱱ ᱯᱷᱚᱱ, ᱦᱟᱭ ᱨᱮ, ᱠᱭᱟ ᱵᱚᱞᱮ ᱨᱮ?" ᱠᱩᱪ ᱵᱷᱤ ᱱᱟᱦᱤ᱾ ᱪᱚᱞᱚ ᱴᱷᱤᱠ ᱜᱮᱭᱟ, it's all right. Okay brother, ᱡᱟᱦᱟᱸ ᱛᱤᱱᱟᱹᱜ ᱜᱮ ᱵᱷᱤᱰᱤᱭᱳ ᱯᱮ ᱧᱮᱞᱮᱫ ᱠᱟᱱᱟ ᱟᱨ ᱧᱮᱞ ᱧᱮᱞ ᱛᱮ ᱟᱹᱰᱤ ᱵᱮᱥᱴ ᱯᱟᱞᱮ ᱯᱮ ᱵᱩᱡᱷᱟᱹᱣ ᱮᱫᱟ ᱟᱨ ᱱᱟᱯᱟᱭ ᱯᱮ ᱵᱩᱡᱷᱟᱹᱣ ᱮᱫᱟ᱾ ᱳᱠᱮ, ᱛᱚ ᱡᱟᱦᱟᱱᱟᱜ ᱜᱮ ᱞᱟᱹᱭ ᱠᱮᱫ, ᱱᱚᱣᱟ ᱨᱮ ᱚᱠᱚᱭ ᱚᱠᱚᱭ ᱵᱟᱹᱲᱤᱡ ᱯᱮ ᱵᱩᱡᱷᱟᱹᱣ ᱠᱮᱫᱟ, ᱩᱱᱠᱩ ᱞᱟᱹᱜᱤᱫ ᱫᱤᱞ ᱥᱮ ᱥᱟᱞᱟᱢ, ᱟᱨ ᱡᱟᱦᱟᱸᱭ ᱢᱚᱡᱽ ᱯᱮ ᱵᱩᱡᱷᱟᱹᱣ ᱠᱮᱫ, ᱩᱱᱠᱩ ᱞᱟᱹᱜᱤᱫ ᱫᱚ ᱫᱤᱞ ᱥᱮ ᱫᱩᱣᱟ᱾ ᱟᱨ ᱛᱟᱦᱮᱱ ᱛᱟᱵᱚᱱ ᱯᱮ ᱟᱹᱰᱤ ᱨᱟᱹᱥᱠᱟᱹ ᱛᱮ᱾ ᱟᱨ ᱱᱮᱠᱥᱴ ᱴᱟᱭᱤᱢ ᱵᱷᱤᱰᱤᱭᱳ ᱛᱟᱺᱜᱤ ᱨᱮ ᱛᱟᱦᱮᱱ ᱛᱟᱵᱚᱱ ᱯᱮ᱾ ᱛᱚ ᱴᱷᱤᱠ ᱜᱮᱭᱟ, ᱛᱮᱦᱮᱧ ᱫᱚ ᱱᱤᱝᱠᱟ ᱜᱮ, ᱟᱨᱚ ᱵᱚᱱ ᱧᱟᱯᱟᱢ ᱱᱮᱠᱥᱴ ᱵᱷᱤᱰᱤᱭᱳ ᱨᱮ᱾ ᱡᱚᱦᱟᱨ᱾